ᱥᱟᱶᱦᱮᱫ ᱵᱤᱸᱰᱟᱹ ᱤᱭᱩᱴᱩᱵ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱚᱱᱚᱬᱦᱮ ᱫᱚ ᱟᱯᱮ ᱠᱚᱣᱟᱜ ᱨᱟᱹᱥᱠᱟᱹ ᱨᱮᱜᱮᱢ᱾ ᱱᱚᱣᱟ ᱚᱱᱚᱬᱦᱮ ᱫᱚ ᱚᱞ ᱠᱟᱫᱟᱭ ᱨᱚᱵᱤᱱᱫᱨᱚᱱᱟᱛᱷ ᱴᱷᱟᱠᱩᱨ᱾ ᱟᱨ ᱞᱟᱛᱟᱨ ᱨᱮᱵᱚᱱ ᱧᱮᱞ ᱫᱟᱲᱮᱭᱟᱭ ᱠᱟᱱᱟ ᱡᱮ ᱛᱚᱨᱡᱚᱢᱟ ᱟᱠᱟᱫᱟᱭ, ᱥᱟᱱᱛᱟᱲᱤ ᱛᱚᱨᱡᱚᱢᱟ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱱᱚᱣᱟ ᱫᱚ 11 ᱪᱟᱱᱟᱪ ᱨᱮᱱᱟᱜ ᱡᱟᱦᱟᱸ ᱱᱟᱣᱟ ᱥᱮᱢᱤᱥᱴᱟᱨ ᱯᱚᱫᱽᱫᱷᱚᱛᱤ ᱛᱮ ᱥᱮ ᱯᱟᱱᱛᱷᱟ ᱛᱮ ᱡᱟᱦᱟᱸ ᱦᱩᱭᱩᱜ ᱠᱟᱱ, ᱟᱨ ᱚᱱᱟ ᱫᱚ ᱫᱚᱥᱟᱨ ᱥᱮᱢᱤᱥᱴᱟᱨ ᱨᱮᱱᱟᱜ ᱚᱱᱚᱬᱦᱮ ᱨᱮ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱟ ᱨᱮᱱᱟᱜ ᱱᱚᱣᱟ ᱢᱤᱫᱴᱟᱝ ᱚᱱᱚᱬᱦᱮ ᱠᱟᱱᱟ ᱡᱮ ᱟᱯᱮ ᱠᱚᱣᱟᱜ ᱨᱟᱹᱥᱠᱟᱹ ᱨᱮᱜᱮ᱾ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱚᱱᱟ ᱥᱟᱨ ᱠᱟᱛᱷᱟ ᱥᱮ ᱵᱷᱟᱵᱽ ᱠᱟᱛᱷᱟ ᱵᱚᱱ ᱜᱟᱞᱢᱟᱨᱟᱣᱟ᱾ ᱪᱚᱞᱚ ᱛᱚᱵᱮ ᱱᱚᱣᱟ ᱚᱱᱚᱬᱦᱮ ᱟᱜᱮ ᱯᱳᱭᱞᱳ ᱵᱚᱱ ᱯᱟᱲᱦᱟᱣ ᱞᱮᱱ ᱜᱮ, ᱤᱱᱟᱹ ᱯᱚᱨᱮ ᱚᱱᱟ ᱨᱮᱱᱟᱜ ᱥᱟᱨ ᱠᱟᱛᱷᱟ ᱵᱚᱱ ᱜᱟᱞᱚᱪᱟ᱾ ᱛᱟᱦᱞᱮ ᱟᱯᱮ ᱠᱚᱣᱟᱜ ᱨᱟᱹᱥᱠᱟᱹ ᱨᱮᱜᱮ ᱫᱤᱥᱟᱹ ᱠᱟᱜ ᱯᱮ ᱮᱦᱳ ᱯᱮᱲᱟ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱜᱚᱡ ᱜᱷᱟᱥ ᱨᱮ ᱵᱤᱨ ᱨᱮ ᱱᱤᱥᱩᱱ ᱨᱩᱠᱩᱱ ᱛᱷᱩᱠᱩᱱ ᱟᱹᱛᱷᱟᱹᱣᱲᱤᱡ ᱜᱮ ᱦᱮᱴᱟᱭ ᱵᱷᱮᱴᱟᱭ ᱦᱮᱴᱟᱭ ᱰᱮᱴᱟᱭ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱫᱤᱥᱟᱹ ᱠᱟᱜ ᱯᱮ ᱦᱚᱨᱛᱮᱱ ᱦᱚᱲ, ᱛᱟᱲᱟᱢ ᱞᱤᱫᱟᱹᱧ ᱧᱤᱫᱟᱹ ᱠᱟᱛᱮᱫ, ᱫᱮᱣᱦᱮ ᱛᱤᱨᱮ ᱥᱮᱯᱮᱧ ᱠᱟᱛᱮᱫ, ᱛᱤᱢᱤᱱ ᱨᱮᱠᱚ ᱦᱚᱦᱚᱣᱟᱫᱤᱧ᱾ ᱦᱟᱱᱟ ᱥᱟ ᱠᱷᱚᱱ ᱥᱮᱱᱚᱜ ᱞᱚᱜᱚᱱ, ᱦᱟᱹᱲᱩᱵ ᱞᱤᱫᱟᱹᱧ ᱨᱟᱹᱯᱩᱫ ᱰᱷᱚᱸᱜᱟ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱩᱜ ᱵᱚᱸᱜᱟ᱾ ᱛᱚ ᱱᱚᱣᱟ ᱜᱮ ᱛᱟᱦᱮᱸ ᱠᱟᱱᱟ ᱚᱱᱚᱬᱦᱮ ᱟᱯᱮ ᱠᱚᱣᱟᱜ ᱨᱟᱹᱥᱠᱟᱹ ᱨᱮᱜᱮ, ᱚᱸᱰᱮ ᱜᱮ ᱢᱩᱪᱟᱹᱫ ᱮᱱᱟ᱾ ᱛᱚ ᱱᱚᱰᱮ ᱨᱚᱵᱤᱱᱫᱨᱚᱱᱟᱛᱷ ᱴᱷᱟᱠᱩᱨ, ᱢᱮᱱᱫᱚ ᱵᱚᱭᱥᱤ ᱠᱚᱵᱤ ᱡᱟᱦᱟᱸ, ᱛᱚ ᱩᱱᱤᱭᱟᱜ ᱱᱚᱣᱟ ᱚᱱᱚᱬᱦᱮ ᱢᱮᱱᱫᱟᱭ ᱟᱯᱮ ᱠᱚᱣᱟᱜ ᱨᱟᱹᱥᱠᱟᱹ ᱨᱮᱜᱮ᱾ ᱢᱮᱱᱫᱚ ᱟᱯᱮ ᱵᱚᱞᱛᱮ ᱚᱠᱚᱭ ᱠᱚ? ᱱᱚᱣᱟ ᱫᱷᱟᱹᱨᱛᱤ ᱨᱮᱱ ᱢᱟᱹᱱᱢᱤ ᱠᱚ ᱜᱮ ᱮᱱᱛᱮ ᱵᱩᱡᱷᱟᱹᱣ ᱦᱚᱪᱚᱭᱮᱫ ᱠᱚᱣᱟᱭ ᱟᱯᱮ᱾ ᱛᱚ ᱩᱱᱠᱩ ᱞᱟᱹᱭᱫᱟᱭ, ᱫᱤᱥᱟᱹ ᱠᱟᱜ ᱯᱮ ᱮᱦᱳ ᱯᱮᱲᱟ ᱦᱚᱲ, ᱮᱵᱚᱝ ᱯᱮᱲᱟ ᱦᱚᱲ ᱞᱮᱠᱟᱛᱮ, ᱛᱚ ᱵᱷᱟᱨᱚᱛ ᱫᱤᱥᱚᱢ ᱠᱷᱚᱱ ᱮᱴᱟᱜ ᱫᱤᱥᱚᱢ ᱨᱮᱱ ᱡᱟᱦᱟᱸ, ᱛᱚ ᱩᱱᱠᱩ ᱫᱚ ᱯᱮᱲᱟ ᱦᱚᱲ, ᱮᱦᱳ ᱯᱮᱲᱟ ᱢᱮᱱᱛᱮ ᱜᱮ ᱥᱟᱱᱟᱢ ᱠᱚᱜᱮᱭ ᱧᱩᱢᱮᱫ ᱠᱚᱣᱟ᱾ ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱛᱚ ᱱᱚᱰᱮ ᱢᱤᱫᱴᱟᱝ ᱞᱟᱭᱤᱱ ᱯᱚᱨ ᱡᱟᱦᱟᱸ ᱪᱷᱚᱱᱫᱚ ᱨᱮᱱᱟᱜ ᱢᱤᱞ ᱱᱚᱰᱮ ᱧᱮᱞ ᱧᱟᱢᱚᱜ ᱠᱟᱱᱟ᱾ ᱱᱚᱰᱮ ᱠᱤᱱᱛᱩ ᱢᱤᱫᱴᱟᱝ ᱪᱷᱚᱱᱫᱚ ᱟᱱᱟᱜ ᱱᱚᱣᱟ ᱚᱱᱚᱬᱦᱮ ᱠᱟᱱᱟ᱾ ᱦᱮᱸ, ᱛᱚ ᱡᱟᱦᱟᱸᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ, ᱢᱟᱱᱮ ᱱᱚᱣᱟ ᱡᱟᱦᱟᱸ ᱟᱯᱮ ᱠᱚᱣᱟᱜ ᱨᱟᱹᱥᱠᱟᱹ ᱚᱱᱚᱬᱦᱮ ᱛᱟᱞᱟᱨᱮ, ᱚᱱᱚᱬᱦᱮ ᱨᱮ ᱡᱟᱦᱟᱸᱭ ᱞᱟᱹᱭᱫᱟᱭ ᱡᱮ ᱤᱧ ᱡᱟᱦᱟᱸᱧ ᱥᱮᱨᱮᱧ ᱞᱮᱫᱟ, ᱚᱱᱟ ᱫᱚ ᱦᱩᱭᱩᱜ ᱠᱟᱱᱟ ᱢᱟᱨᱮ ᱥᱟᱠᱟᱢ ᱧᱩᱨᱦᱟᱹᱜ ᱵᱮᱲᱟ᱾ ᱢᱮᱱᱫᱚ ᱡᱩᱫᱤ ᱟᱵᱚ ᱵᱚ ᱧᱮᱞᱟ ᱯᱨᱚᱠᱨᱤᱛᱤ ᱨᱮᱱᱟᱜ ᱱᱤᱭᱚᱢ ᱞᱮᱠᱟᱛᱮ, ᱫᱟᱨᱮ ᱠᱷᱚᱱᱟᱜ ᱛᱤᱥᱚᱜ ᱥᱟᱠᱟᱢ ᱠᱚ ᱧᱩᱨᱦᱟᱹᱜᱼᱟ, ᱦᱮᱸ, ᱟᱨ ᱱᱟᱣᱟ ᱥᱟᱠᱟᱢ ᱥᱟᱜᱮᱱᱚᱜ ᱨᱮᱱᱟᱜ ᱚᱠᱛᱚ᱾ ᱛᱚ ᱚᱱᱮ ᱚᱱᱠᱟᱱ ᱚᱠᱛᱚ ᱥᱮ ᱥᱚᱢᱚᱭ ᱨᱮ ᱚᱱᱚᱬᱦᱤᱭᱟᱹ ᱱᱚᱝᱠᱟᱱᱟᱜ ᱥᱮᱨᱮᱧ ᱮ ᱜᱟᱵᱟᱱ ᱞᱮᱫᱟ, ᱡᱟᱦᱟᱸ ᱫᱚ ᱱᱚᱣᱟ ᱫᱷᱟᱹᱨᱛᱤ ᱥᱮ ᱱᱚᱣᱟ ᱢᱚᱧᱪᱚᱯᱩᱨᱤ ᱥᱮ ᱥᱤᱥᱤᱨᱡᱚᱱᱟᱜ ᱡᱟᱦᱟᱸ ᱢᱤᱫᱴᱟᱝ ᱨᱩᱯ ᱱᱟᱣᱟ ᱠᱟᱨᱛᱮ ᱟᱹᱨᱩ ᱯᱷᱮᱨᱟᱜ ᱢᱟ᱾ ᱟᱵᱚ ᱵᱚᱱ ᱵᱟᱰᱟᱭᱟ ᱡᱮ ᱱᱚᱣᱟ ᱫᱷᱟᱹᱨᱛᱤ ᱨᱮ ᱢᱤᱫᱴᱟᱝ ᱱᱟᱣᱟ ᱜᱤᱫᱽᱨᱟᱹ ᱡᱚᱠᱷᱚᱱᱮ ᱡᱟᱱᱟᱢᱚᱜᱼᱟ, ᱩᱱᱫᱚ ᱱᱚᱣᱟ ᱵᱚᱥᱚᱢᱚᱛᱟ ᱨᱮ ᱦᱚᱥᱚᱨ ᱟᱬᱜᱚ, ᱚᱱᱟ ᱞᱮᱠᱟᱛᱮ ᱩᱱᱤ ᱱᱟᱣᱟ ᱜᱤᱫᱽᱨᱟᱹᱣᱟᱜ ᱥᱚᱢᱟᱡᱽ ᱨᱮ ᱟᱹᱨᱤ ᱞᱮᱠᱟᱛᱮ ᱟᱹᱰᱤ ᱞᱮᱠᱟᱱᱟᱜ ᱠᱟᱹᱢᱤ ᱠᱚ ᱛᱟᱦᱮᱱᱟ᱾ ᱛᱚ ᱚᱱᱟ ᱠᱟᱹᱢᱤ ᱞᱮᱠᱟ ᱛᱮᱜᱮ ᱩᱱᱤ ᱱᱚᱣᱟ ᱥᱚᱢᱟᱡᱽ ᱨᱮ ᱛᱟᱦᱮᱱ ᱨᱮᱱᱟᱜ ᱦᱚᱠ ᱥᱮ ᱟᱹᱭᱫᱟᱹᱨ ᱵᱚᱱ ᱮᱢᱟᱭ ᱠᱟᱱᱟ᱾ ᱛᱚ ᱱᱚᱰᱮ ᱦᱚᱸ ᱚᱱᱠᱟ ᱜᱮ ᱡᱩᱫᱤ ᱵᱚᱱ ᱧᱮᱞᱟ ᱡᱮ ᱢᱟᱨᱮ ᱥᱟᱠᱟᱢ ᱧᱩᱨᱦᱟᱹᱜ ᱵᱮᱲᱟ, ᱚᱱᱚᱬᱦᱤᱭᱟᱹᱭ ᱞᱟᱹᱭᱫᱟ, ᱡᱟᱦᱟᱸᱭ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ, ᱱᱚᱣᱟ ᱢᱤᱫᱴᱟᱝ ᱟᱭᱟᱜ ᱡᱤᱵᱚᱱ ᱨᱮᱱᱟᱜ ᱥᱮ ᱡᱤᱵᱚᱱ ᱥᱮ ᱢᱩᱪᱟᱹᱫ ᱚᱠᱛᱚ ᱵᱟ ᱚᱱᱚᱬᱦᱤᱭᱟᱹᱣᱟᱜ ᱡᱟᱦᱟᱸ ᱡᱤᱵᱚᱱ ᱨᱮᱱᱟᱜ ᱫᱷᱟᱨᱟ, ᱦᱮᱸ, ᱢᱮᱱᱫᱚ ᱡᱩᱣᱟᱹᱱ, ᱛᱟᱨᱯᱚᱨᱮ ᱡᱩᱣᱟᱹᱱ ᱚᱠᱛᱚ ᱨᱮᱱᱟᱜ ᱥᱚᱢᱚᱭ, ᱛᱟᱨᱯᱚᱨᱮ ᱵᱟᱯᱞᱟ ᱜᱷᱟᱨᱚᱸᱡᱽ ᱨᱮᱱᱟᱜ ᱥᱚᱢᱚᱭ, ᱢᱟᱱᱮ ᱚᱠᱛᱚ ᱨᱮᱱᱟᱜ ᱥᱚᱢᱚᱭ, ᱟᱨ ᱢᱩᱪᱟᱹᱫ ᱨᱮ ᱡᱟᱦᱟᱸ ᱫᱚ ᱦᱟᱲᱟᱢ ᱚᱠᱛᱚ ᱨᱮᱱᱟᱜ ᱥᱚᱢᱚᱭ, ᱱᱚᱰᱮ ᱠᱟᱛᱷᱟ ᱞᱮᱠᱟᱛᱮ ᱱᱚᱰᱮ ᱢᱮᱱ ᱞᱮᱫᱟᱭ᱾ ᱛᱚ ᱱᱚᱝᱠᱟᱱᱟᱜ ᱡᱮ ᱢᱟᱨᱮ ᱥᱟᱠᱟᱢ ᱧᱩᱨᱦᱟᱹᱜ ᱵᱮᱲᱟ, ᱜᱚᱡ ᱜᱷᱟᱥ ᱨᱮ ᱵᱤᱨ ᱨᱮ ᱱᱤᱥᱩᱱ ᱨᱩᱠᱩᱱ ᱛᱷᱩᱠᱩᱱ, ᱟᱹᱛᱷᱟᱹᱣᱲᱤ ᱜᱮ ᱦᱮᱴᱟᱭ ᱰᱮᱴᱟᱭ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱱᱚᱰᱮ ᱦᱚᱸ ᱞᱟᱹᱭᱫᱟᱭ ᱜᱚᱡ ᱜᱷᱟᱥ ᱨᱮ, ᱦᱮᱸ, ᱵᱤᱨ ᱨᱮ ᱱᱤᱥᱩᱱ ᱨᱩᱠᱩᱱ ᱛᱷᱩᱠᱩᱱ᱾ ᱛᱚ ᱱᱚᱝᱠᱟᱱᱟᱜ ᱢᱤᱫᱴᱟᱝ ᱚᱵᱚᱥᱛᱷᱟ ᱡᱟᱦᱟᱸ ᱫᱚ ᱫᱩᱱᱤᱭᱟᱹ ᱨᱮ ᱫᱟᱜ ᱡᱟᱹᱲᱤ ᱨᱮᱱᱟᱜ ᱚᱵᱷᱟᱵᱽ ᱛᱮ, ᱦᱮᱸ, ᱡᱤᱵᱽ, ᱫᱟᱨᱮ ᱱᱟᱹᱲᱤ ᱠᱚᱦᱚᱸ ᱢᱤᱫᱴᱟᱝ ᱨᱩᱠᱩᱱ ᱛᱷᱩᱠᱩᱱ ᱚᱵᱚᱥᱛᱷᱟ ᱦᱩᱭ ᱠᱚᱜ ᱛᱟᱠᱚᱣᱟ, ᱡᱟᱦᱟᱸ ᱫᱚ ᱱᱟᱣᱟ ᱥᱟᱠᱟᱢ ᱥᱟᱜᱮᱱᱚᱜ ᱠᱟᱱᱟ ᱢᱟᱜᱽ ᱯᱷᱟᱹᱜᱩᱱ ᱵᱚᱸᱜᱟ᱾ ᱛᱚ ᱤᱱᱟᱹ ᱯᱚᱨᱮ ᱡᱟᱦᱟᱸ ᱩᱱᱤ ᱠᱷᱚᱱᱟᱜ ᱱᱚᱜᱼᱚᱭ ᱡᱮ ᱟᱵᱚ ᱯᱨᱚᱠᱨᱤᱛᱤ ᱨᱮᱱᱟᱜ ᱱᱤᱭᱚᱢ ᱞᱮᱠᱟᱛᱮ ᱡᱟᱦᱟᱸ ᱫᱚ ᱵᱚᱨᱥᱟ ᱠᱟᱞ ᱢᱮᱱᱫᱚ ᱫᱟᱜ ᱡᱟᱹᱲᱤ ᱨᱮᱱᱟᱜ ᱪᱤᱠᱟᱹᱜ ᱠᱟᱱᱟ, ᱫᱟᱸᱥᱟᱭ ᱥᱚᱦᱨᱟᱭ ᱠᱷᱟᱱ ᱜᱮ ᱫᱟᱜ ᱡᱟᱹᱲᱤ ᱨᱮᱱᱟᱜ ᱪᱤᱠᱟᱹ ᱫᱚ ᱢᱤᱫᱴᱟᱝ ᱟᱵᱚᱣᱟᱜ ᱱᱚᱣᱟ ᱡᱟᱦᱟᱸ ᱯᱚᱨᱤᱵᱮᱥ, ᱡᱟᱦᱟᱸ ᱤᱭᱟᱹ, ᱢᱟᱱᱮ ᱯᱚᱨᱤᱵᱮᱥ, ᱛᱚ ᱚᱱᱟ ᱫᱚ ᱠᱤᱱᱛᱩ ᱩᱱ ᱚᱠᱛᱚ ᱨᱮ ᱠᱤᱱᱛᱩ ᱫᱟᱜ ᱡᱟᱹᱲᱤ ᱠᱚ ᱪᱟᱵᱟᱜᱼᱟ, ᱛᱟᱨᱯᱚᱨᱮ ᱢᱟᱨᱮ ᱥᱟᱠᱟᱢ ᱧᱩᱨᱩᱜᱼᱟ, ᱱᱟᱣᱟ ᱥᱟᱠᱟᱢ ᱥᱟᱜᱮᱱᱚᱜᱼᱟ ᱢᱟᱜᱽ ᱯᱷᱟᱹᱜᱩᱱ ᱛᱮᱜᱮ᱾ ᱛᱟᱨᱯᱚᱨᱮ ᱡᱟᱦᱟᱸ ᱥᱤᱛᱩᱝ ᱦᱤᱡᱩᱜᱼᱟ, ᱫᱷᱚᱨᱚᱱ ᱱᱤᱨᱚᱱ ᱡᱟᱦᱟᱸ ᱥᱤᱛᱩᱝ ᱵᱚᱱ ᱢᱮᱱᱮᱫ ᱠᱟᱱᱟ, ᱛᱚ ᱩᱱ ᱚᱠᱛᱚ ᱟᱥᱟᱲ ᱵᱚᱸᱜᱟ, ᱪᱟᱹᱛ, ᱵᱟᱹᱭᱥᱟᱹᱠᱷ, ᱡᱷᱮᱸᱴ ᱦᱟᱹᱵᱤᱡ ᱛᱮ ᱡᱩᱫᱤ ᱫᱟᱜ ᱡᱟᱹᱲᱤ ᱵᱟᱝ ᱦᱩᱭᱩᱜᱼᱟ, ᱮᱸᱰᱮᱠᱷᱟᱱ ᱚᱸᱰᱮ ᱥᱤᱛᱩᱝ ᱡᱟᱞᱟᱛᱮ ᱱᱩᱠᱩ ᱫᱟᱨᱮ ᱱᱟᱹᱲᱤ ᱠᱚᱣᱟᱜ ᱚᱵᱚᱥᱛᱷᱟ ᱠᱤᱱᱛᱩ ᱠᱟᱹᱦᱤᱞᱚᱜ ᱛᱟᱠᱚᱣᱟ᱾ ᱛᱚ ᱚᱱᱟᱜᱮ ᱱᱚᱰᱮ ᱚᱱᱚᱬᱦᱤᱭᱟᱹ ᱞᱟᱹᱭᱫᱟ, ᱜᱚᱡ ᱜᱷᱟᱥ ᱨᱮ ᱵᱤᱨ ᱨᱮ ᱱᱤᱥᱩᱱ ᱨᱩᱠᱩᱱ ᱛᱷᱩᱠᱩᱱ ᱠᱮ ᱟᱹᱛᱷᱟᱹᱲᱤ ᱜᱮ ᱦᱮᱴᱟᱭ ᱰᱷᱮᱴᱟᱭ, ᱦᱮᱸ, ᱡᱟᱦᱟᱸ ᱤᱧᱤᱧ ᱥᱮᱨᱮᱧ ᱞᱮᱫᱟ ᱢᱟᱨᱮ ᱥᱟᱠᱟᱢ ᱧᱩᱨᱦᱟᱹᱜ ᱵᱮᱲᱟ᱾ ᱛᱚ ᱚᱱᱮ ᱚᱱᱟ ᱯᱚᱨᱤᱥᱛᱷᱤᱛᱤ ᱱᱚᱰᱮ ᱚᱱᱚᱬᱦᱤᱭᱟᱹᱭ ᱢᱮᱱᱮᱫ ᱠᱟᱱᱟ, ᱡᱟᱦᱟᱸ ᱫᱚ ᱚᱱᱮ ᱚᱱᱠᱟᱱᱟᱜ ᱯᱚᱨᱤᱥᱛᱷᱤᱛᱤ ᱨᱮ, ᱢᱟᱱᱮ ᱡᱟᱦᱟᱸ ᱫᱚ ᱯᱚᱨᱤᱵᱮᱥ ᱨᱮᱱᱟᱜ ᱦᱩᱭᱩᱜ ᱥᱮ ᱢᱟᱹᱱᱢᱤ ᱡᱤᱭᱚᱱ ᱨᱮᱱᱟᱜ ᱦᱩᱭᱩᱜ ᱠᱟᱱᱟ ᱦᱟᱞᱚᱛ ᱧᱮᱞ ᱠᱟᱛᱮ ᱜᱮ ᱚᱱᱚᱬᱦᱤᱭᱟᱹ ᱱᱚᱰᱮ ᱞᱟᱹᱭ ᱫᱟᱭ, ᱫᱤᱥᱟᱹ ᱠᱟᱜ ᱯᱮ ᱦᱚᱲ ᱛᱮᱱ ᱦᱚᱲ, ᱛᱟᱲᱟᱢ ᱞᱤᱫᱟᱹᱧ ᱧᱤᱫᱟᱹ ᱠᱟᱛᱮᱱ, ᱛᱮᱦᱮ ᱛᱤᱨᱮ ᱥᱮᱯᱮᱧ ᱠᱟᱛᱮᱱ, ᱛᱤᱢᱤᱱ ᱨᱮᱠᱚ ᱦᱚᱦᱚᱣᱟᱫᱤᱧ, ᱦᱟᱱᱟ ᱥᱟᱠᱷᱚᱱ ᱥᱮᱱᱚᱜ ᱞᱚᱜᱚᱱ, ᱦᱟᱹᱲᱩᱵ ᱞᱤᱫᱟᱹᱧ ᱨᱟᱹᱯᱩᱫ ᱰᱷᱚᱸᱜᱟ, ᱡᱟᱦᱟᱸ ᱤᱧᱤᱧ ᱥᱮᱨᱮᱧ ᱞᱮᱫᱟ, ᱢᱟᱨᱮ ᱥᱟᱠᱟᱢ ᱧᱩᱨᱦᱟᱹᱜ ᱵᱚᱸᱜᱟ᱾ ᱱᱚᱰᱮ ᱫᱚ ᱡᱮᱦᱮᱛᱩ ᱦᱟᱹᱲᱩᱵ ᱞᱤᱫᱟᱹᱧ ᱨᱟᱹᱯᱩᱫ ᱰᱷᱚᱸᱜᱟ, ᱡᱟᱦᱟᱸ ᱤᱧᱤᱧ ᱥᱮᱨᱮᱧ ᱞᱮᱫᱟ, ᱢᱟᱨᱮ ᱥᱟᱠᱟᱢ ᱧᱩᱨᱦᱟᱹᱜ ᱵᱚᱸᱜᱟ᱾ ᱱᱚᱰᱮ ᱦᱚᱸ ᱠᱤᱱᱛᱩ ᱡᱟᱦᱟᱸ ᱪᱷᱚᱱᱫᱚ ᱨᱮᱱᱟᱜ ᱢᱤᱞ ᱞᱟᱹᱜᱤᱫ ᱛᱮ ᱰᱷᱚᱸᱜᱟ ᱠᱷᱚᱱᱮ ᱵᱚᱸᱜᱟ ᱟᱠᱟᱫᱟ, ᱱᱚᱰᱮ ᱫᱚ ᱠᱤᱱᱛᱩ ᱵᱮᱲᱟ ᱠᱟᱛᱷᱟ ᱫᱚ ᱠᱤᱱᱛᱩ ᱵᱟᱭ ᱵᱮᱵᱚᱦᱟᱨ ᱠᱟᱫᱟ᱾ ᱛᱚ ᱱᱚᱣᱟ ᱦᱚᱸ ᱪᱷᱚᱱᱫᱚ ᱨᱮᱱᱟᱜ ᱢᱤᱞ ᱦᱚᱛᱮᱡ ᱛᱮᱜᱮ ᱱᱚᱣᱟ ᱫᱚ ᱯᱚᱨᱤᱵᱚᱨᱛᱚᱱ᱾ ᱱᱚᱰᱮ ᱞᱟᱹᱭᱫᱟᱭ, ᱫᱤᱥᱟᱹ ᱠᱟᱜ ᱯᱮ ᱦᱚᱲ ᱛᱮᱱ ᱦᱚᱲ, ᱡᱟᱦᱟᱸᱭ ᱫᱚ ᱯᱨᱚᱛᱷᱤᱠ ᱵᱚᱱ ᱢᱮᱛᱟ ᱠᱚ ᱠᱟᱱᱟ, ᱦᱮᱸ᱾ ᱛᱚ ᱥᱮᱫᱟᱭ ᱚᱠᱛᱚ ᱨᱮᱱᱟᱜ ᱠᱟᱛᱷᱟ, ᱱᱮᱛᱟᱨ ᱫᱚ ᱦᱚᱭᱛᱚ ᱱᱚᱝᱠᱟᱱ ᱦᱚᱲ ᱵᱟᱹᱱᱩᱜ ᱟᱠᱟᱫ ᱠᱚᱣᱟ, ᱫᱚ ᱵᱟᱝ, ᱢᱮᱱᱟᱜ ᱠᱚᱣᱟ, ᱵᱮᱛᱤᱠᱨᱚᱢᱮ ᱢᱮᱱᱟᱜ ᱠᱚᱣᱟ, ᱵᱟᱝ ᱫᱚ ᱵᱟᱝ᱾ ᱛᱚ ᱡᱟᱦᱟᱸᱭ ᱫᱚ ᱛᱟᱲᱟᱢ ᱛᱮᱠᱚ ᱦᱤᱡᱩᱜ ᱪᱟᱞᱟᱜ ᱠᱟᱱᱟ, ᱟᱠᱚᱣᱟᱜ ᱵᱟᱡᱟᱨ᱾ ᱠᱤᱱᱛᱩ ᱟᱨ ᱵᱟᱠᱷᱟᱱ ᱱᱮᱛᱟᱨᱟᱜ ᱡᱟᱦᱟᱸ ᱵᱚᱨᱛᱚᱢᱟᱱ ᱥᱮ ᱱᱟᱦᱟᱜ ᱡᱩᱜᱽ ᱨᱮᱱᱟᱜ ᱡᱟᱦᱟᱸ ᱜᱞᱳᱵᱟᱞᱟᱭᱡᱮᱥᱚᱱ, ᱚᱠᱚᱭ ᱢᱟᱹᱱᱢᱤ ᱦᱚᱸ ᱨᱮᱸᱜᱮᱡ ᱠᱤᱥᱟᱹᱬ ᱛᱟᱢ, ᱡᱩᱫᱤ ᱵᱚᱱ ᱧᱮᱞ ᱠᱚᱣᱟ ᱡᱮ ᱚᱠᱚᱭ ᱦᱚᱸ ᱛᱟᱲᱟᱢ ᱛᱮᱫᱚ ᱥᱮᱫᱟᱭ ᱞᱮᱠᱟ ᱫᱚ ᱵᱟᱠᱚ ᱦᱤᱡᱩᱜ ᱪᱟᱞᱟᱜ ᱠᱟᱱᱟ ᱵᱟᱡᱟᱨ ᱥᱟᱦᱟᱨ ᱠᱷᱚᱱ ᱟᱛᱳ ᱫᱤᱥᱚᱢ᱾ ᱡᱟᱦᱟᱱᱟᱜ ᱥᱟᱭᱠᱮᱞ, ᱜᱟᱹᱰᱤ, ᱢᱚᱴᱚᱨ, ᱡᱟᱦᱟᱱᱟᱜ ᱵᱟᱝ ᱡᱟᱦᱟᱱᱟᱜ ᱛᱮᱠᱚ ᱦᱤᱡᱩᱜ ᱪᱟᱞᱟᱜ ᱠᱟᱱᱟ᱾ ᱱᱚᱰᱮ ᱡᱩᱫᱤ ᱵᱚᱱ ᱧᱮᱞᱟ, ᱛᱟᱲᱟᱢ ᱞᱤᱫᱟᱹᱧ ᱧᱤᱫᱟᱹ ᱠᱟᱛᱮᱫ, ᱦᱮᱸ, ᱞᱟᱹᱭᱫᱟᱭ, ᱫᱤᱥᱟᱹ ᱠᱟᱜ ᱯᱮ ᱦᱚᱲ ᱛᱮᱱ ᱦᱚᱲ, ᱛᱟᱲᱟᱢ ᱞᱤᱫᱟᱹᱧ ᱧᱤᱫᱟᱹ ᱠᱟᱛᱮᱫ, ᱫᱮᱣᱦᱮ ᱛᱤᱨᱮ ᱥᱮᱯᱮᱧ ᱠᱟᱛᱮᱫ, ᱫᱮᱣᱦᱮ ᱵᱟᱹᱛᱤ ᱢᱮᱱᱫᱚ ᱥᱩᱞᱛᱟᱹ ᱥᱮᱸᱜᱮᱞ ᱡᱟᱦᱟᱸ, ᱚᱱᱟ ᱵᱚᱱ ᱢᱮᱛᱟᱜᱼᱟ ᱫᱮᱣᱦᱮ ᱵᱟᱹᱛᱤ ᱥᱮᱯᱮᱧ ᱠᱟᱛᱮᱫ, ᱛᱤᱢᱤᱱ ᱨᱮᱠᱚ ᱦᱚᱦᱚᱣᱟᱫᱤᱧ, ᱦᱟᱱᱟ ᱥᱟ ᱠᱷᱚᱱ ᱥᱮᱱᱚᱜ ᱞᱚᱜᱚᱱ᱾ ᱟᱵᱚ ᱫᱚ ᱢᱤᱫᱴᱟᱝ ᱡᱟᱱᱟᱢ ᱯᱚᱨᱮ ᱢᱤᱫᱴᱟᱝ ᱴᱷᱟᱶ ᱠᱷᱚᱱ ᱵᱚᱱ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱛᱮ᱾ ᱟᱨᱚ ᱜᱚᱡ ᱯᱚᱨᱮ ᱟᱵᱚ ᱡᱟᱦᱟᱸ ᱟᱨᱚ ᱢᱤᱫᱴᱟᱝ ᱮᱴᱟᱜ ᱴᱷᱟᱶ ᱛᱮᱵᱚᱱ ᱪᱟᱞᱟᱜᱼᱟ, ᱟᱵᱚᱣᱟᱜ ᱡᱟᱦᱟᱸ ᱯᱟᱹᱛᱭᱟᱹᱣ ᱢᱮᱱᱟᱜ ᱟᱠᱟᱫᱟ, ᱟᱵᱚᱣᱟᱜ ᱥᱟᱥᱛᱨᱚ ᱠᱟᱛᱷᱟ ᱞᱮᱠᱟᱛᱮ, ᱦᱮᱸ, ᱥᱮ ᱫᱷᱚᱨᱚᱢ ᱠᱟᱛᱷᱟ ᱞᱮᱠᱟᱛᱮ ᱡᱩᱫᱤ ᱵᱚᱱ ᱢᱮᱱᱟ, ᱛᱚ ᱱᱚᱣᱟ ᱥᱟ ᱠᱷᱚᱱ ᱦᱟᱱᱟ ᱥᱟ ᱟᱵᱚ ᱪᱟᱞᱟᱜ ᱦᱩᱭᱩᱜ ᱛᱟᱵᱚᱱᱟ᱾ ᱦᱮᱸ, ᱛᱚ ᱚᱸᱰᱮ ᱞᱟᱹᱭ ᱫᱟᱭ ᱡᱮ ᱤᱧ ᱠᱚ ᱦᱚᱦᱚᱣᱟᱹᱧ ᱠᱟᱱᱟ, ᱦᱟᱱᱟᱥᱟ ᱠᱷᱚᱱ ᱥᱮᱱᱚᱜ ᱞᱚᱜᱚᱱ᱾ ᱵᱟᱭ ᱪᱟᱞᱟᱣ ᱠᱟᱱᱟ᱾ ᱦᱟᱹᱲᱩᱵ ᱞᱤᱫᱟᱹᱧ ᱨᱟᱹᱯᱩᱫ ᱫᱷᱚᱸᱜᱟ, ᱡᱟᱦᱟᱸ ᱤᱧᱤᱧ ᱥᱮᱨᱮᱧ ᱞᱮᱫᱟ, ᱢᱟᱨᱮ ᱥᱟᱠᱟᱢ ᱧᱩᱨᱦᱟᱹᱜ ᱵᱚᱸᱜᱟ᱾ ᱟᱵᱚᱣᱟᱜ ᱡᱚᱛᱚ ᱡᱤᱭᱚᱱ ᱰᱷᱚᱸᱜᱟ ᱵᱚᱱ, ᱡᱩᱫᱤ ᱵᱚᱱ ᱞᱟᱹᱭᱟ ᱰᱷᱚᱸᱜᱟ, ᱛᱚ ᱡᱤᱭᱚᱱ ᱰᱷᱚᱸᱜᱟ ᱡᱩᱫᱤ ᱵᱚᱱ ᱢᱮᱱᱟ, ᱟᱵᱚ ᱡᱟᱦᱟᱸ ᱞᱮᱠᱟᱱ ᱜᱷᱟᱨᱚᱸᱡᱽ ᱨᱮᱱ ᱠᱟᱱ ᱜᱮᱵᱚᱱ ᱢᱟᱹᱱᱢᱤ, ᱦᱮᱸ, ᱛᱚ ᱢᱟᱹᱱᱢᱤ ᱨᱩᱯ ᱛᱮᱵᱚᱱ ᱡᱟᱱᱟᱢ ᱠᱟᱱ ᱡᱟᱦᱟᱸ ᱞᱮᱠᱟᱱ ᱜᱷᱟᱨᱚᱸᱡᱽ ᱨᱮ, ᱚᱱᱠᱟᱱᱟᱜ ᱯᱚᱨᱤᱥᱛᱷᱤᱛᱤ ᱨᱮ, ᱛᱚ ᱚᱱᱠᱟ ᱞᱮᱠᱟ ᱛᱮᱜᱮ ᱟᱵᱚᱣᱟᱜ ᱡᱤᱭᱚᱱ ᱫᱚ ᱪᱤᱠᱟᱹᱭ ᱦᱩᱭᱩᱜᱼᱟ, ᱠᱷᱟᱸᱰᱟᱣ ᱦᱩᱭᱩᱜᱼᱟ᱾ ᱦᱚᱭᱛᱳ ᱚᱱᱟ ᱠᱷᱚᱱᱟᱜ ᱟᱨᱦᱚᱸ ᱱᱟᱯᱟᱭ ᱫᱟᱲᱮᱭᱟᱜᱼᱟ ᱵᱚᱱ, ᱵᱟᱝᱠᱷᱟᱱ ᱚᱱᱟ ᱠᱷᱚᱱᱟᱜ ᱟᱨᱦᱚᱸ ᱵᱟᱹᱲᱤᱡ ᱦᱚᱸ ᱦᱩᱭ ᱫᱟᱲᱮᱭᱟᱜᱼᱟ᱾ ᱛᱚ ᱡᱩᱫᱤ ᱟᱵᱚ ᱱᱚᱣᱟ ᱟᱵᱚᱣᱟᱜ ᱡᱤᱭᱚᱱ ᱥᱩᱫᱷᱟᱹᱨ ᱨᱮ ᱟᱵᱚᱣᱟᱜ ᱠᱟᱹᱢᱤ ᱛᱟᱞᱟᱛᱮ ᱡᱩᱫᱤ ᱟᱵᱚᱣᱟᱜ ᱡᱤᱭᱚᱱ ᱨᱮᱱᱟᱜ ᱛᱟᱲᱟᱢ ᱰᱟᱦᱟᱨ ᱥᱮ ᱡᱤᱭᱚᱱ ᱰᱟᱦᱟᱨ, ᱡᱤᱭᱚᱱ ᱨᱮᱱᱟᱜ ᱜᱷᱟᱨᱚᱸᱡᱽ, ᱦᱮᱸ, ᱡᱩᱫᱤ ᱵᱚᱱ ᱟᱹᱨᱩ ᱯᱷᱮᱨᱟᱣ ᱫᱟᱲᱮᱭᱟᱜᱼᱟ, ᱛᱚ ᱚᱱᱟ ᱦᱚᱸ ᱟᱵᱚᱣᱟᱜ ᱛᱤ ᱨᱮᱜᱮ ᱢᱮᱱᱟᱜ ᱟᱠᱟᱫᱟ᱾ ᱛᱚ ᱢᱟᱨᱮ ᱥᱟᱠᱟᱢ ᱞᱮᱫᱟᱭ, ᱡᱟᱦᱟᱸ ᱤᱧᱤᱧ ᱥᱮᱨᱮᱧ ᱞᱮᱫᱟ, ᱢᱟᱨᱮ ᱥᱟᱠᱟᱢ ᱧᱩᱨᱦᱟᱹᱜ ᱵᱚᱸᱜᱟ᱾ ᱛᱚ ᱟᱵᱚᱣᱟᱜ ᱡᱤᱭᱚᱱ ᱨᱮᱱᱟᱜ ᱡᱟᱦᱟᱸ ᱡᱚᱥ, ᱞᱚᱠᱠᱷᱚ, ᱩᱫᱽᱫᱮᱥᱥᱚ, ᱚᱱᱟ ᱫᱚ ᱟᱵᱚᱣᱟᱜ ᱛᱤ ᱨᱮᱜᱮ ᱢᱮᱱᱟᱜ ᱟᱠᱟᱫᱟ᱾ ᱟᱵᱚᱣᱟᱜ ᱡᱩᱫᱤ ᱚᱱᱟ ᱯᱚᱨᱤᱥᱛᱷᱤᱛᱤ ᱟᱹᱨᱩ ᱯᱷᱮᱨᱟᱣ ᱥᱮ ᱯᱟᱞᱴᱟᱣ ᱨᱮᱱᱟᱜ ᱵᱚᱱ ᱨᱤᱠᱟᱹᱭᱟ, ᱮᱸᱰᱮᱠᱷᱟᱱ ᱱᱤᱥᱪᱳᱭ ᱛᱤᱱᱟᱹᱜ ᱴᱟ ᱵᱚᱱ ᱟᱥᱚᱜ ᱠᱟᱱ, ᱩᱱᱟᱹᱜ ᱴᱟ ᱵᱟᱵᱚᱱ ᱫᱟᱲᱮᱭᱟᱜ ᱨᱮᱦᱚᱸ, ᱠᱤᱪᱷᱩ ᱫᱚ ᱟᱵᱚᱣᱟᱜ ᱡᱤᱭᱚᱱ ᱵᱚᱱ ᱟᱹᱨᱩ ᱯᱷᱮᱨᱟᱣ ᱫᱟᱲᱮᱭᱟᱜᱼᱟ᱾ ᱛᱚ ᱱᱚᱣᱟ ᱜᱮ ᱛᱟᱦᱮᱸ ᱠᱟᱱᱟ ᱡᱮ ᱟᱯᱮ ᱠᱚᱣᱟᱜ ᱨᱟᱹᱥᱠᱟᱹ ᱨᱮᱜᱮ ᱚᱱᱚᱬᱦᱮ ᱨᱚᱵᱤᱱᱫᱨᱚᱱᱟᱛᱷ ᱴᱷᱟᱹᱠᱩᱨᱟᱜ᱾ ᱛᱚ ᱱᱚᱰᱮ ᱜᱮ ᱱᱚᱣᱟ ᱨᱮᱱᱟᱜ ᱡᱟ ᱜᱟᱞᱢᱟᱨᱟᱣ ᱫᱚ ᱱᱚᱰᱮ ᱜᱮᱧ ᱢᱩᱪᱟᱹᱫ ᱫᱟ᱾ ᱟᱨ ᱱᱚᱣᱟ ᱨᱮᱱᱟᱜ ᱡᱟᱦᱟᱸ ᱠᱩᱠᱞᱤ ᱛᱮᱞᱟ ᱟᱠᱷᱲᱟ, ᱚᱱᱟ ᱫᱚ ᱛᱟᱭᱚᱢ ᱫᱟᱨᱟᱢ ᱛᱮᱜᱮ ᱦᱤᱡᱩᱜᱼᱟ᱾ ᱱᱤᱛᱚᱜ ᱫᱚ ᱟᱵᱚ ᱴᱮᱠᱥᱴ ᱵᱚᱱ ᱡᱟᱥᱴ ᱯᱟᱲᱦᱟᱜ ᱠᱟᱱᱟ ᱟᱨ ᱚᱱᱟ ᱨᱮᱱᱟᱜ ᱥᱟᱨ ᱠᱟᱛᱷᱟ ᱥᱮ ᱵᱷᱟᱵᱽ ᱠᱟᱛᱷᱟ ᱛᱮᱫ ᱵᱚᱱ ᱜᱟᱞᱚᱪ ᱮᱫᱟ᱾ ᱠᱤᱱᱛᱩ ᱛᱚ ᱯᱚᱨᱚᱵᱚᱨᱛᱤ ᱠᱷᱮᱛᱨᱮ ᱨᱮ ᱡᱟᱦᱟᱸ ᱠᱚ ᱯᱟᱲᱦᱟᱜ ᱦᱩᱭᱩᱜ ᱠᱟᱱᱟ, ᱚᱱᱟ ᱠᱚᱨᱮᱱᱟᱜ ᱠᱩᱠᱞᱤ ᱫᱚ ᱟᱨ ᱛᱮᱞᱟ ᱦᱚᱸ ᱟᱯᱮ ᱠᱚ ᱥᱟᱢᱟᱝ ᱨᱮ ᱵᱷᱤᱰᱤᱭᱳ ᱛᱟᱞᱟ ᱛᱮᱜᱮ ᱟᱹᱜᱩ ᱦᱩᱭᱩᱜᱼᱟ᱾ ᱢᱟ ᱮᱱᱠᱷᱟᱱ ᱱᱚᱰᱮ ᱜᱮ ᱱᱚᱣᱟ ᱫᱚᱧ ᱢᱩᱪᱟᱹᱫ ᱦᱟᱛᱟᱲ ᱮᱫᱟ᱾